ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱠᱚᱢᱮᱰᱤ ᱠᱚ ᱵᱟᱠᱷᱨᱟ ᱵᱮᱱᱟᱣ ᱦᱩᱭᱩᱜ ᱠᱟᱱᱟ᱾ ᱦᱳᱭ᱾ ᱟᱨ ᱡᱟᱦᱟᱸᱭ ᱠᱚ ᱡᱩᱫᱤ ᱵᱚᱱ ᱵᱷᱟᱹᱵᱤᱭᱮᱜᱼᱟ ᱱᱚᱣᱟ ᱵᱷᱤᱰᱤᱭᱳ ᱢᱟ ᱦᱟᱸᱜ ᱠᱚᱢᱮᱰᱤ ᱠᱚ ᱵᱟᱠᱷᱨᱟ ᱵᱮᱱᱟᱣ ᱦᱩᱭᱩᱜ ᱠᱟᱱᱟ, ᱟᱞᱮᱭᱟᱜ ᱢᱟ ᱪᱮᱫ ᱦᱚᱸ ᱞᱟᱹᱠᱛᱤ ᱵᱟᱹᱱᱩᱜᱼᱟ, ᱛᱚᱵᱮ ᱵᱟᱞᱮ ᱧᱮᱞᱟ, ᱛᱚ ᱴᱷᱤᱠ ᱜᱮᱭᱟ, ᱮᱴᱠᱮᱴᱚᱬᱮ ᱵᱟᱹᱱᱩᱜ ᱠᱟᱜᱼᱟ᱾ ᱦᱳᱭ, ᱦᱳᱭ᱾ ᱢᱮᱱᱠᱷᱟᱱ ᱡᱟᱦᱟᱸᱭ ᱠᱚ ᱡᱩᱫᱤ ᱠᱚᱢᱮᱰᱤ ᱵᱷᱤᱛᱤᱨ ᱨᱮ ᱢᱮᱱᱟᱜ ᱯᱮᱭᱟ, ᱢᱮᱱᱫᱚ ᱟᱯᱮ ᱟᱹᱛᱩ ᱨᱮ ᱢᱤᱫᱴᱟᱝ ᱠᱚᱢᱮᱰᱤ ᱢᱮᱱᱟᱜᱼᱟ, ᱢᱤᱫᱴᱟᱝ ᱠᱚᱢᱮᱰᱤ ᱨᱤᱱ ᱢᱮᱢᱵᱚᱨ ᱠᱟᱱᱟ ᱯᱮ, ᱦᱳᱭ᱾ ᱛᱚᱵᱮ ᱫᱚ ᱟᱯᱮ ᱵᱟᱠᱷᱨᱟ ᱱᱚᱣᱟ ᱵᱷᱤᱰᱤᱭᱳ ᱧᱮᱞ ᱛᱟᱵᱚᱱ ᱯᱮ, ᱪᱮᱫ ᱦᱟᱸᱜ ᱠᱟᱛᱷᱟ ᱞᱟᱹᱭ ᱥᱟᱱᱟᱭᱮᱫ ᱞᱤᱧᱟ᱾ ᱦᱳᱭ᱾ ᱛᱚ ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱛᱚ ᱠᱟᱛᱷᱟ ᱫᱚ ᱱᱚᱣᱟ ᱠᱟᱱᱟ, ᱪᱟᱞᱟᱣᱮᱱ ᱥᱮᱨᱢᱟ, ᱥᱩᱫᱷᱩ ᱪᱟᱞᱟᱣᱮᱱ ᱥᱮᱨᱢᱟ ᱫᱚ ᱵᱟᱝᱟ, ᱤᱱᱟᱹ ᱢᱟᱲᱟᱝ ᱥᱮᱨᱢᱟ ᱦᱚᱸ, ᱱᱚᱜᱼᱚᱭ ᱪᱟᱞᱟᱣᱮᱱ ᱥᱮᱨᱢᱟ ᱦᱚᱸ ᱟᱭᱢᱟ ᱜᱟᱱ ᱠᱚᱢᱮᱰᱤ ᱠᱷᱚᱡ ᱠᱚᱞ ᱠᱚ ᱦᱮᱡ ᱵᱟᱲᱟ ᱞᱮᱱᱟ, ᱯᱟᱱᱛᱮᱭᱮᱫ ᱞᱤᱧ ᱛᱟᱦᱮᱸ ᱟᱠᱚ, "ᱜᱚᱢᱠᱮ, ᱟᱹᱵᱤᱱ ᱟᱞᱮ ᱴᱷᱮᱡ ᱦᱤᱡᱩᱜ ᱵᱤᱱ, ᱚᱠᱟ ᱞᱮᱠᱟ ᱯᱩᱭᱥᱟᱹ ᱠᱚᱵᱤᱱ ᱦᱟᱛᱟᱣᱟ", ᱱᱚᱜᱼᱚ ᱱᱚᱣᱟ ᱤᱫᱤ ᱠᱟᱛᱮ, ᱢᱮᱱᱫᱚ ᱦᱳᱭ᱾ ᱥᱴᱮᱡᱽ ᱯᱨᱳᱜᱨᱟᱢ ᱤᱫᱤ ᱠᱟᱛᱮ, ᱥᱤᱫᱷᱟᱹ ᱥᱤᱫᱷᱟᱹ ᱞᱟᱹᱭ ᱜᱟᱱᱚᱜᱚᱜᱼᱟ, ᱥᱴᱮᱡᱽ ᱯᱨᱳᱜᱨᱟᱢ ᱤᱫᱤ ᱠᱟᱛᱮ᱾ ᱦᱳᱭ᱾ ᱟᱫᱚ ᱡᱮᱦᱮᱛᱩ ᱵᱷᱤᱰᱤᱭᱳ ᱢᱟ ᱦᱟᱸᱜ ᱫᱤᱱ ᱦᱤᱞᱳᱜ ᱠᱚ ᱧᱮᱞᱮᱜᱼᱟ, ᱟᱹᱞᱤᱧ ᱢᱟ ᱫᱤᱱ ᱫᱷᱟᱨᱟ ᱜᱮᱞᱤᱧ ᱟᱯᱞᱳᱰᱮᱜᱼᱟ, ᱟᱫᱚ ᱟᱹᱰᱤ ᱜᱟᱱ ᱦᱚᱲ ᱧᱟᱯᱟᱢᱚᱜ ᱥᱟᱱᱟᱭᱮᱫ ᱠᱚᱣᱟ᱾ ᱛᱚ ᱚᱱᱠᱟ ᱧᱟᱯᱟᱢ ᱴᱟᱭᱤᱢ ᱦᱟᱸᱜ ᱚᱠᱛᱚ ᱠᱚᱢᱟ ᱵᱟᱝ ᱧᱟᱢᱚᱜ ᱠᱟᱱᱟ᱾ ᱟᱫᱚ ᱦᱳᱭ᱾ ᱚᱠᱟᱨᱮ ᱥᱚᱢᱵᱷᱚᱵᱚᱜᱼᱟ? ᱱᱚᱣᱟ ᱥᱴᱮᱡᱽ ᱯᱨᱳᱜᱨᱟᱢ ᱠᱚᱨᱮ ᱜᱮ ᱡᱟᱦᱟᱸ ᱨᱮᱵᱤᱱ ᱥᱮᱱ ᱠᱚᱜᱼᱟ, ᱚᱸᱰᱮ ᱦᱟᱸᱜ ᱠᱚ ᱧᱮᱯᱮᱞᱟ᱾ ᱦᱳᱭ᱾ ᱛᱚ ᱚᱱᱟ ᱫᱚ ᱥᱚᱢᱵᱷᱚᱵᱚᱜᱼᱟ ᱡᱩᱫᱤ ᱟᱯᱮ ᱥᱮᱱ ᱟᱹᱞᱤᱧ ᱞᱤᱧ ᱪᱟᱞᱟᱣ ᱟᱠᱟᱱᱟ ᱥᱴᱮᱡᱽ ᱯᱨᱳᱜᱨᱟᱢ ᱨᱮ, ᱚᱸᱰᱮ ᱯᱮ ᱧᱮᱯᱮᱞ ᱫᱟᱲᱮᱭᱟᱜᱼᱟ᱾ ᱛᱚ ᱚᱱᱮ ᱚᱱᱠᱟ ᱥᱚᱢᱵᱷᱚᱵᱚᱜᱼᱟ᱾ ᱛᱚ ᱪᱟᱞᱟᱣᱮᱱ ᱥᱮᱨᱢᱟ, ᱚᱱᱟ ᱞᱟᱦᱟ ᱥᱮᱨᱢᱟ ᱦᱚᱸᱠᱚ ᱠᱚᱞ ᱵᱟᱲᱟ ᱠᱮᱜᱼᱟ, ᱟᱹᱞᱤᱧ ᱯᱩᱨᱟᱹ ᱥᱴᱨᱤᱠᱴᱞᱤ ᱯᱩᱨᱟᱹ ᱞᱤᱧ ᱢᱟᱱᱟ ᱠᱮᱫ ᱠᱚᱣᱟ᱾ ᱦᱳᱭ, ᱡᱮ ᱠᱟᱛᱷᱟ ᱨᱮ ᱟᱹᱞᱤᱧ ᱫᱚ ᱵᱟᱹᱞᱤᱧ ᱥᱮᱱ ᱫᱟᱲᱮᱭᱟᱜᱼᱟ, ᱠᱟᱨᱚᱱ ᱫᱚ ᱦᱩᱭᱩᱜ ᱠᱟᱱᱟ, ᱵᱟᱹᱞᱤᱧ ᱚᱰᱚᱠ ᱫᱟᱲᱮᱭᱟᱜ ᱠᱟᱱᱟ᱾ ᱥᱚᱢᱚᱭ ᱵᱟᱹᱞᱤᱧ ᱚᱰᱚᱠ ᱫᱟᱲᱮᱭᱟᱜ ᱠᱟᱱᱟ, ᱠᱟᱨᱚᱱ ᱦᱩᱭᱩᱜ ᱠᱟᱱᱟ ᱵᱤᱴᱤ ᱦᱩᱰᱤᱧ ᱜᱮ᱾ ᱛᱚ ᱵᱤᱴᱤ ᱦᱚᱯᱚᱱ ᱦᱚᱯᱚᱱ ᱵᱟ ᱞᱟᱹᱜᱤᱫ ᱟᱭᱳ ᱥᱟᱞᱟᱜ ᱫᱤᱱ ᱥᱟᱨᱟᱭ ᱛᱟᱦᱮᱱ ᱠᱟᱱᱟᱭ᱾ ᱩᱱᱤᱭᱟᱜ ᱥᱩᱠ ᱫᱩᱠ ᱚᱱᱟ ᱧᱮᱞ ᱦᱩᱭᱩᱜ ᱠᱟᱱᱟ᱾ ᱡᱚᱢ ᱧᱩ᱾ ᱡᱚᱢ ᱧᱩ ᱠᱚ ᱧᱮᱞ ᱦᱩᱭᱩᱜ ᱠᱟᱱᱟ᱾ ᱢᱮᱱᱠᱷᱟᱱ ᱱᱤᱛ ᱫᱚ ᱱᱚᱣᱟ ᱵᱷᱤᱰᱤᱭᱳ ᱱᱚᱣᱟ ᱵᱮᱱᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱱᱤᱛᱚᱜ ᱵᱤᱴᱤ ᱦᱟᱸᱜ 2 ᱥᱮᱨᱢᱟᱭ ᱯᱩᱨᱟᱹᱜ ᱠᱟᱱᱟᱭ᱾ ᱦᱮᱸ᱾ 2 ᱥᱮᱨᱢᱟᱭ ᱯᱩᱨᱟᱹᱜ ᱠᱟᱱ ᱢᱟᱱᱮ ᱫᱚ ᱱᱤᱛᱚᱜ ᱱᱚᱜᱼᱚᱭ ᱟᱹᱞᱤᱧ ᱥᱟᱞᱟᱜ ᱵᱤᱴᱤ ᱵᱟᱹᱱᱩᱜ ᱮᱭᱟ, ᱫᱟᱬᱟᱱᱮ ᱩᱴᱷᱟᱹᱣ ᱟᱠᱟᱱᱟ᱾ ᱢᱟᱱᱮ ᱫᱟᱬᱟᱱ ᱮᱱᱟ 2 ᱜᱷᱚᱱᱴᱟ ᱜᱟᱱ ᱦᱩᱭᱱᱟ, ᱫᱟᱬᱟᱱᱮ ᱩᱴᱷᱟᱹᱣ ᱟᱠᱟᱱᱟ, ᱩᱱᱤ ᱦᱤᱡᱩᱜ ᱟᱭ ᱦᱟᱸᱜ ᱟᱹᱭᱩᱵ ᱩᱛᱟᱹᱨ᱾ ᱦᱳᱭ᱾ ᱛᱚ ᱱᱚᱜᱼᱚᱭ ᱱᱚᱝᱠᱟ ᱱᱤᱛᱚᱜ ᱫᱚ ᱵᱤᱴᱤ ᱥᱟᱺᱜᱤᱧ ᱨᱮᱦᱚᱸᱭ ᱛᱟᱦᱮᱱ ᱠᱟᱱᱟ, ᱵᱟᱭ ᱩᱭᱦᱟᱹᱨᱮᱫ ᱞᱤᱧᱟᱭ, ᱠᱷᱟᱹᱞᱤ ᱡᱚᱢ ᱵᱤ ᱫᱚᱨᱠᱟᱨ᱾ ᱦᱳᱭ᱾ ᱡᱚᱢ ᱵᱤᱭᱮᱱ ᱠᱷᱟᱱ ᱜᱮ ᱫᱟᱠᱟ ᱩᱛᱩᱭ ᱡᱚᱢᱮᱜᱼᱟᱭ, ᱡᱚᱢ ᱵᱤᱭᱮᱱ ᱠᱷᱟᱱ ᱜᱮ ᱫᱟᱬᱟᱱ ᱠᱚ ᱤᱫᱤᱭᱮ ᱠᱟᱱᱟ, ᱪᱮᱫ ᱦᱚᱸ ᱮᱴᱠᱮᱴᱚᱬᱮ ᱵᱟᱹᱱᱩᱜ ᱠᱟᱜᱼᱟ᱾ ᱢᱮᱱᱠᱷᱟᱱ ᱩᱱ ᱡᱚᱠᱷᱟᱜ ᱫᱚ ᱡᱚᱢ ᱵᱤ ᱫᱚ ᱵᱟᱝᱟ, ᱩᱱᱤ ᱡᱚᱢᱟᱜ ᱦᱚᱸ ᱵᱮᱱᱟᱣ ᱠᱟᱛᱮᱫ ᱮᱢ ᱦᱩᱭᱩᱜᱼᱟ᱾ ᱤᱱᱟᱹ ᱯᱚᱨᱮ ᱵᱟᱭ ᱵᱤ ᱠᱚᱜᱼᱟᱭ, ᱛᱟᱨᱯᱚᱨᱮ ᱛᱟᱞᱟ ᱛᱟᱞᱟᱨᱮ ᱟᱭᱳ ᱥᱟᱞᱟᱜ ᱜᱮ ᱥᱟᱨᱟ ᱜᱷᱟᱹᱲᱤ, ᱢᱟᱱᱮ ᱟᱭᱳ ᱵᱟᱭ ᱧᱮᱞ ᱞᱮᱠᱷᱟᱱ ᱵᱟᱭ ᱛᱟᱦᱮᱸ ᱫᱟᱲᱮᱭᱟᱜᱼᱟ᱾ ᱨᱟᱜᱟᱭ ᱫᱤᱱ᱾ ᱨᱟᱜᱟᱭ ᱫᱤᱱ ᱥᱟᱨᱟ᱾ ᱱᱤᱛ ᱫᱚ ᱚᱱᱠᱟ ᱫᱚ ᱵᱟᱝᱟ᱾ ᱚᱱᱟ ᱠᱷᱟᱹᱛᱤᱨ ᱱᱤᱭᱟᱹ ᱫᱷᱟᱣ ᱠᱷᱚᱡ ᱯᱞᱟᱱ ᱦᱩᱭ ᱟᱠᱟᱱᱟ, ᱱᱤᱭᱟᱹ ᱫᱷᱟᱣ ᱠᱷᱚᱡ ᱫᱚ ᱥᱴᱮᱡᱽ ᱯᱨᱳᱜᱨᱟᱢ ᱥᱮᱱ ᱦᱩᱭᱩᱜᱼᱟ᱾ ᱦᱳᱭ᱾ ᱡᱟᱦᱟᱸ ᱠᱚᱨᱮ ᱜᱮ ᱠᱚᱢᱤᱴᱤ ᱠᱚ ᱫᱩ ᱫᱮᱞᱟᱭᱟ, ᱵᱟᱝ ᱢᱟᱱᱟ ᱦᱩᱭᱩᱜᱼᱟ, ᱥᱴᱮᱡᱽ ᱯᱨᱳᱜᱨᱟᱢ ᱥᱮᱱ ᱦᱩᱭᱩᱜᱼᱟ᱾ ᱪᱟᱞᱟᱜ ᱜᱮᱭᱟᱞᱤᱧ, ᱦᱳᱭ᱾ ᱵᱤᱴᱤ ᱦᱚᱸ ᱤᱫᱤ ᱛᱟᱨᱟ ᱦᱩᱭᱩᱜᱼᱟ, ᱢᱮᱱᱠᱷᱟᱱ ᱵᱤᱴᱤ ᱥᱟᱞᱟᱜ ᱟᱹᱞᱤᱧᱟᱜ ᱚᱱᱠᱟ ᱞᱤᱝᱠ ᱵᱟᱝ ᱛᱟᱦᱮᱱᱟ, ᱟᱹᱞᱤᱧ ᱥᱴᱮᱡᱽ ᱞᱤᱧ ᱫᱮᱡᱚᱜ ᱨᱮᱦᱚᱸ ᱵᱤᱴᱤ ᱚᱥᱩᱵᱤᱫᱷᱟ ᱵᱟᱝ ᱦᱩᱭᱩᱜ ᱛᱟᱭᱟ᱾ ᱦᱳᱭ᱾ ᱵᱤᱴᱤ ᱧᱮᱞ ᱵᱟᱠᱷᱨᱟ ᱢᱤᱫ ᱦᱚᱲᱮ ᱪᱟᱞᱟᱣ ᱠᱚᱜ ᱨᱮᱦᱚᱸ ᱚᱥᱩᱵᱤᱫᱷᱟ ᱵᱟᱹᱱᱩᱜᱼᱟ᱾ ᱛᱚ ᱱᱚᱜᱼᱚᱭ ᱱᱚᱣᱟ ᱠᱟᱛᱷᱟ ᱞᱟᱹᱭ ᱥᱟᱱᱟ ᱠᱮᱫ ᱞᱤᱧᱟ᱾ ᱮᱱᱛᱮ ᱨᱮᱦᱚᱸ ᱱᱚᱜᱼᱚᱭ ᱪᱟᱞᱟᱣᱮᱱ ᱥᱮᱨᱢᱟ ᱫᱚ ᱠᱷᱩᱵ ᱠᱚᱥᱴᱚ, ᱠᱷᱩᱵ ᱨᱤᱠᱩᱭᱮᱥᱴ ᱠᱟᱛᱮᱫ ᱢᱤᱫᱴᱟᱝ ᱵᱟᱨᱭᱟ ᱠᱚᱢᱤᱴᱤ ᱴᱷᱮᱡ ᱫᱚᱞᱤᱧ ᱪᱟᱞᱟᱣ ᱞᱮᱱᱟ᱾ ᱦᱳᱭ, ᱪᱟᱞᱟᱣ ᱞᱮᱱᱟᱞᱤᱧ, ᱵᱤᱴᱤ ᱤᱫᱤ ᱯᱨᱳᱜᱨᱟᱢ ᱠᱟᱛᱮ ᱜᱮ᱾ ᱮᱴᱮᱱᱰ ᱦᱩᱭ ᱞᱮᱱᱟ ᱵᱤᱴᱤ ᱤᱫᱤ ᱠᱟᱛᱮᱫ᱾ ᱛᱚ ᱮᱱᱛᱮ ᱨᱮᱦᱚᱸ ᱠᱟᱹᱴᱤᱡ ᱯᱨᱚᱵᱞᱮᱢ ᱫᱷᱟᱨᱟ ᱞᱤᱧ ᱵᱩᱡᱷᱟᱹᱣ ᱠᱮᱜᱼᱟ, ᱱᱚᱜᱼᱚᱭ ᱡᱮ ᱨᱟᱵᱟᱝ ᱫᱤᱱ ᱠᱚ, ᱛᱚ ᱠᱟᱹᱴᱤᱡ ᱯᱨᱚᱵᱞᱮᱢ ᱫᱷᱟᱨᱟ ᱵᱩᱡᱷᱟᱹᱣ ᱮᱱᱟ᱾ ᱟᱫᱚ ᱱᱤᱭᱟᱹ ᱫᱷᱟᱣ ᱢᱟ ᱠᱟᱹᱴᱤᱡ ᱦᱟᱸᱜ ᱟᱨ ᱠᱟᱹᱴᱤᱡ ᱮ ᱞᱟᱹᱴᱩ ᱧᱚᱜ ᱮᱱᱟᱭ, ᱱᱤᱛ ᱢᱟᱭ ᱫᱟᱹᱲ ᱵᱟᱲᱟᱭᱮᱫᱼᱟᱭ, ᱛᱟᱲᱟᱢ ᱵᱟᱲᱟᱭᱮᱫᱼᱟᱭ᱾ ᱛᱚ ᱱᱤᱛ ᱫᱚ ᱚᱱᱠᱟ ᱯᱨᱚᱵᱞᱮᱢ ᱵᱟᱭ ᱵᱩᱡᱷᱟᱹᱜ ᱠᱟᱱᱟᱭ᱾ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮ ᱥᱟᱱᱟᱢ ᱠᱚᱢᱤᱴᱤ ᱡᱟᱦᱟᱸ ᱠᱚᱨᱮᱱ ᱜᱮᱯᱮ ᱧᱮᱞᱮᱜᱼᱟ, ᱩᱲᱤᱥᱥᱟ ᱦᱩᱭᱮᱱ, ᱵᱤᱦᱟᱨ, ᱵᱮᱝᱜᱚᱞ, ᱡᱷᱟᱲᱠᱷᱚᱸᱰ ᱦᱩᱭᱮᱱ, ᱱᱮᱯᱟᱞ ᱦᱩᱭᱮᱱ, ᱟᱥᱟᱢ ᱦᱩᱭᱮᱱ, ᱡᱟᱦᱟᱸ ᱠᱚᱨᱮᱱ ᱜᱮ, ᱡᱩᱫᱤ ᱟᱯᱮ ᱟᱹᱞᱤᱧ ᱯᱮ ᱫᱚᱨᱠᱟᱨ ᱟᱹᱞᱤᱧᱟ, ᱟᱹᱞᱤᱧ ᱥᱯᱮᱥᱟᱞᱤ, ᱛᱚᱵᱮ ᱫᱚ ᱥᱴᱮᱡᱽ ᱯᱟᱨᱯᱷᱚᱨᱢᱮᱱᱥ ᱵᱟᱠᱷᱨᱟ ᱟᱹᱞᱤᱧ ᱞᱤᱧ ᱥᱮᱴᱮᱨ ᱫᱟᱲᱮᱭᱟᱜᱼᱟ ᱟᱯᱮ ᱴᱷᱮᱱ᱾ ᱦᱳᱭ᱾ ᱛᱚ ᱡᱩᱫᱤ ᱟᱯᱮᱭᱟᱜ ᱢᱤᱫᱴᱟᱝ ᱚᱱᱩᱥᱴᱷᱟᱱ ᱦᱩᱭᱩᱜ ᱠᱷᱟᱱ, ᱠᱷᱟᱹᱞᱤ ᱟᱹᱞᱤᱧ ᱥᱩᱢᱩᱝ ᱪᱟᱞᱟᱣ ᱠᱟᱛᱮ ᱡᱮ ᱢᱤᱫ ᱧᱤᱫᱟᱹ ᱞᱤᱧ ᱫᱚᱱ ᱟᱸᱜᱟᱭᱟ ᱥᱮᱞᱤᱧ ᱨᱚᱲ ᱟᱸᱜᱟᱭᱟ ᱥᱮᱞᱤᱧ ᱠᱚᱢᱮᱰᱤ ᱟᱸᱜᱟᱭᱟ, ᱚᱱᱠᱟ ᱫᱚ ᱵᱟᱝᱟ᱾ ᱟᱯᱮᱭᱟᱜ ᱢᱤᱫᱴᱟᱝ ᱚᱱᱩᱥᱴᱷᱟᱱ ᱦᱩᱭᱩᱜ ᱠᱟᱱᱟ, ᱢᱤᱫᱴᱟᱝ ᱯᱨᱳᱜᱨᱟᱢ ᱦᱩᱭᱩᱜ ᱠᱟᱱᱟ, ᱡᱟᱦᱟᱱᱟᱜ ᱜᱮ ᱢᱤᱫᱴᱟᱝ ᱯᱨᱳᱜᱨᱟᱢ ᱦᱩᱭᱩᱜ ᱠᱟᱱᱟ, ᱚᱨᱠᱮᱥᱴᱨᱟ ᱦᱩᱭᱮᱱ, ᱡᱟᱛᱨᱟ ᱦᱩᱭᱮᱱ, ᱡᱟᱦᱟᱱᱟᱜ ᱜᱮ ᱢᱤᱫᱴᱟᱝ ᱯᱨᱳᱜᱨᱟᱢ ᱦᱩᱭᱩᱜ ᱠᱟᱱᱟ, ᱚᱸᱰᱮ ᱟᱹᱞᱤᱧ ᱯᱮ ᱫᱩ ᱫᱮᱞᱟ ᱠᱟᱜ ᱞᱤᱧᱟ, ᱚᱱᱮ ᱚᱱᱠᱟᱱ ᱠᱮᱥ ᱨᱮ ᱟᱹᱞᱤᱧ ᱞᱤᱧ ᱥᱮᱴᱮᱨ ᱫᱟᱲᱮᱭᱟᱜᱼᱟ, ᱦᱳᱭ᱾ ᱡᱩᱫᱤ ᱟᱯᱮ ᱯᱮ ᱪᱟᱦᱟᱣ ᱠᱷᱟᱱ᱾ ᱛᱚ ᱱᱚᱜᱼᱚᱭ ᱱᱚᱣᱟ ᱠᱟᱛᱷᱟ ᱜᱮ ᱠᱟᱹᱴᱤᱡ ᱞᱟᱹᱭ ᱥᱚᱫᱚᱨ ᱦᱩᱭᱱᱟ᱾ ᱟᱨ ᱥᱯᱮᱥᱟᱞᱤ ᱟᱹᱞᱤᱧ ᱡᱩᱫᱤ ᱯᱮ ᱦᱚᱦᱚ ᱞᱤᱧᱟ, ᱢᱤᱫᱴᱟᱝ ᱯᱞᱟᱥ ᱯᱚᱭᱮᱱᱴ ᱛᱟᱦᱮᱱᱟ ᱪᱮᱫ, ᱚᱱᱮ ᱡᱮ ᱯᱩᱭᱥᱟᱹ ᱤᱫᱤ ᱠᱟᱛᱮ ᱡᱟᱦᱟᱸ ᱡᱮᱵᱚᱱ ᱞᱟᱹᱭᱟ ᱟᱹᱰᱤ ᱵᱟᱹᱲᱛᱤᱭᱮᱱᱟ, ᱠᱚᱢ ᱮᱱᱟ, ᱟᱹᱞᱤᱧ ᱵᱷᱤᱛᱤᱨ ᱨᱮ ᱱᱟᱥᱮᱱᱟᱜ ᱵᱟᱨᱜᱮᱱᱤᱝ ᱡᱤᱱᱤᱥ ᱫᱚ ᱧᱟᱢᱚᱜ ᱜᱮᱭᱟ᱾ ᱠᱟᱨᱚᱱ ᱦᱩᱭᱩᱜ ᱠᱟᱱᱟ, ᱥᱟᱯᱳᱡᱽ ᱟᱹᱞᱤᱧᱟᱜ ᱵᱟᱡᱮᱴ ᱛᱟᱦᱮᱱᱟ ᱢᱤᱫᱴᱟᱝ 5 ᱴᱟᱠᱟ, ᱥᱟᱯᱳᱡᱽ 5 ᱴᱟᱠᱟ ᱛᱟᱦᱮᱱᱟ, ᱟᱯᱮ ᱯᱮ ᱞᱟᱹᱭᱟ, "ᱜᱚᱢᱠᱮ, 5 ᱴᱟᱠᱟ ᱫᱚ ᱵᱟᱝᱟ, 4 ᱴᱟᱠᱟ ᱦᱟᱛᱟᱣ ᱵᱤᱱ᱾" ᱛᱚ ᱟᱹᱞᱤᱧ ᱠᱮᱥ ᱨᱮᱫᱚ ᱠᱚᱢᱯᱨᱚᱢᱟᱭᱤᱡᱽ ᱠᱟᱛᱮ ᱚᱱᱟ ᱫᱚᱞᱤᱧ ᱨᱮᱵᱮᱱᱟ, ᱠᱟᱨᱚᱱ ᱦᱩᱭᱩᱜ ᱠᱟᱱᱟ, ᱚᱲᱟᱜ ᱵᱷᱤᱛᱤᱨ ᱨᱮᱱᱟᱜ ᱠᱟᱛᱷᱟ ᱠᱟᱱᱟ, ᱟᱹᱞᱤᱧ ᱵᱷᱤᱛᱤᱨ ᱨᱮᱱᱟᱜ ᱠᱟᱛᱷᱟ᱾ ᱪᱟᱞᱟᱜ ᱟᱞᱟᱝ, ᱦᱤᱡᱩᱜ ᱟᱞᱟᱝ, ᱯᱩᱭᱥᱟᱹ ᱩᱱᱠᱩ ᱡᱩᱫᱤ ᱠᱚᱢᱤᱴᱤ ᱤᱱᱟᱹᱜ ᱠᱚ ᱮᱯᱷᱳᱨᱰ ᱫᱟᱲᱮᱭᱟᱜ ᱠᱟᱱᱟ ᱟᱨ ᱡᱩᱫᱤ ᱞᱚᱥ ᱵᱟᱭ ᱵᱩᱡᱷᱟᱹᱜ ᱠᱟᱱᱟ, ᱴᱷᱤᱠ ᱜᱮᱭᱟ, ᱥᱩᱨ ᱧᱚᱜ ᱜᱮᱭᱟ, ᱛᱚᱵᱮ ᱫᱚ ᱴᱷᱤᱠ ᱜᱮᱭᱟ᱾ ᱟᱨ ᱡᱩᱫᱤ ᱥᱟᱺᱜᱤᱧ ᱯᱨᱳᱜᱨᱟᱢ ᱠᱟᱱᱟ, ᱚᱱᱟ ᱦᱚᱸ ᱧᱮᱞ ᱦᱩᱭᱩᱜᱼᱟ, ᱡᱩᱫᱤ ᱞᱚᱥ ᱠᱚ ᱵᱟᱭ ᱦᱩᱭᱩᱜ ᱠᱟᱱ ᱠᱷᱟᱱ ᱫᱚ ᱴᱷᱤᱠ ᱜᱮᱭᱟ᱾ ᱟᱨ ᱡᱩᱫᱤ ᱟᱯᱮ ᱠᱚᱯᱮ ᱪᱟᱦᱚᱣᱟ ᱟᱹᱞᱤᱧ ᱥᱟᱞᱟᱜ ᱛᱮ ᱠᱤᱢᱵᱟ ᱤᱧ ᱥᱟᱞᱟᱜ ᱛᱮ ᱦᱤᱨᱳᱭᱤᱱ ᱵᱚᱫᱚᱞ ᱥᱟᱱᱟ ᱯᱮᱭᱟ, ᱫᱷᱚᱨᱚ ᱡᱮ ᱱᱩᱭ ᱦᱮᱱᱟᱭᱟ, ᱱᱩᱠᱤᱱ ᱵᱚᱫᱚᱞ ᱛᱮ ᱟᱨᱦᱚᱸ ᱮᱴᱟᱜ ᱦᱤᱨᱳᱭᱤᱱ, ᱟᱞᱵᱚᱢ ᱦᱤᱨᱳᱭᱤᱱ ᱠᱚ ᱤᱫᱤ ᱥᱟᱱᱟ ᱯᱮᱭᱟ, ᱵᱟᱝᱟ, ᱟᱞᱮ ᱫᱚ ᱟᱹᱵᱤᱱ ᱥᱟᱞᱟᱜ ᱛᱮ ᱱᱟᱹᱭ ᱦᱤᱨᱳᱭᱤᱱ ᱛᱟᱞᱮ ᱫᱚᱨᱠᱟᱨ, ᱚᱱᱟ ᱠᱮᱥ ᱨᱮᱦᱚᱸ ᱥᱚᱢᱵᱷᱚᱵᱚᱜᱼᱟ᱾ ᱢᱮᱱᱠᱷᱟᱱ ᱚᱱᱟ ᱠᱮᱥ ᱨᱮᱫᱚ ᱚᱱᱮ ᱡᱮ ᱵᱟᱨᱜᱮᱱᱤᱝ ᱚᱠᱟ ᱵᱚᱱ ᱞᱟᱹᱭᱮᱫ ᱫᱚ, ᱚᱱᱟ ᱠᱮᱥ ᱨᱮᱫᱚ ᱚᱱᱟ ᱫᱚ ᱵᱟᱭ ᱥᱚᱢᱵᱷᱚᱵᱚᱜᱼᱟ᱾ ᱥᱟᱯᱳᱡᱽ 5 ᱴᱟᱠᱟ ᱞᱮ, ᱟᱹᱞᱤᱧ ᱟᱨ ᱢᱤᱫᱴᱟᱝ ᱦᱤᱨᱳᱭᱤᱱ ᱟᱨ ᱤᱧ ᱢᱮᱥᱟ ᱛᱮ 5 ᱴᱟᱠᱟ ᱞᱤᱧ ᱦᱟᱛᱟᱣᱟ, ᱛᱚ 5 ᱴᱟᱠᱟ ᱜᱮᱞᱤᱧ ᱦᱟᱛᱟᱣᱟ᱾ ᱚᱸᱰᱮ ᱫᱚ 4.5 ᱴᱟᱠᱟ ᱠᱤᱝᱵᱟ 4 ᱴᱟᱠᱟ ᱦᱚᱸ, 4 ᱴᱟᱠᱟ ᱛᱟᱞᱟ ᱚᱱᱠᱟ ᱦᱚᱸ ᱵᱟᱝ ᱦᱩᱭᱩᱜᱼᱟ᱾ ᱦᱮᱸ᱾ ᱠᱟᱨᱚᱱ ᱦᱩᱭᱩᱜ ᱠᱟᱱᱟ, ᱟᱫᱷᱟ ᱯᱚᱭᱥᱟ ᱢᱟ ᱦᱟᱹᱱᱤ ᱤᱫᱤᱭᱟᱭ ᱥᱮ, ᱛᱚ ᱩᱱᱠᱩ ᱴᱷᱮᱡ ᱫᱚ ᱵᱟᱨᱜᱮᱱᱤᱝ ᱵᱟᱭ ᱜᱟᱱᱚᱜᱼᱟ᱾ ᱢᱮᱱᱠᱷᱟᱱ ᱥᱯᱮᱥᱟᱞᱤ ᱟᱹᱞᱤᱧ ᱥᱩᱢᱩᱝ ᱡᱩᱫᱤ ᱯᱮ ᱦᱚᱦᱚ ᱞᱤᱧᱟ, ᱛᱚ ᱟᱹᱞᱤᱧ ᱤᱫᱤ ᱠᱟᱛᱮ ᱫᱚ ᱵᱟᱨᱜᱮᱱᱤᱝ ᱜᱟᱱᱚᱜᱼᱟ᱾ ᱜᱟᱱᱚᱜᱼᱟ, ᱦᱮᱸ᱾ ᱛᱚ ᱚᱱᱟ ᱠᱟᱛᱷᱟ ᱞᱤᱧ ᱰᱤᱠᱞᱮᱭᱟᱨ ᱠᱮᱜᱼᱟ᱾ ᱛᱚ ᱚᱱᱠᱟ ᱜᱮ ᱡᱩᱫᱤ ᱟᱹᱞᱤᱧ ᱞᱤᱧ ᱥᱮᱱᱚᱜ ᱠᱟᱱᱟ, ᱮᱱᱴᱟᱨᱴᱮᱱᱢᱮᱱᱴ ᱦᱩᱭ ᱫᱟᱲᱮᱭᱟᱜᱼᱟ, ᱮᱱᱴᱟᱨᱴᱮᱱᱢᱮᱱᱴ ᱞᱟᱹᱭ ᱞᱮᱠᱷᱟᱱ ᱫᱚ ᱠᱚᱢᱮᱰᱤ ᱦᱩᱭ ᱫᱟᱲᱮᱭᱟᱜᱼᱟ, ᱚᱱᱟ ᱥᱟᱞᱟᱜ ᱛᱮ ᱰᱮᱱᱥ ᱦᱚᱸ ᱦᱩᱭ ᱫᱟᱲᱮᱭᱟᱜᱼᱟ, ᱦᱳᱭ᱾ ᱚᱱᱟ ᱥᱟᱞᱟᱜ ᱛᱮ ᱢᱤᱫ ᱵᱟᱨ ᱚᱱᱠᱟ ᱢᱟᱱᱮ ᱥᱴᱮᱱᱰ ᱟᱯ ᱠᱚᱢᱮᱰᱤ ᱦᱚᱸ ᱦᱩᱭ ᱫᱟᱲᱮᱭᱟᱜᱼᱟ᱾ ᱛᱚ ᱱᱚᱜᱼᱚᱭ ᱱᱚᱝᱠᱟ ᱯᱟᱨᱯᱷᱚᱨᱢᱮᱱᱥ ᱯᱮ ᱧᱮᱞ ᱫᱟᱲᱮᱭᱟᱜᱼᱟ ᱢᱮᱫ ᱛᱮ ᱯᱩᱨᱟᱹ ᱥᱟᱢᱟᱝ ᱥᱚᱫᱚᱨ ᱥᱩᱨ ᱨᱮ᱾ ᱡᱩᱫᱤ ᱟᱯᱮ ᱮᱨᱤᱭᱟ ᱞᱤᱧ ᱪᱟᱞᱟᱜᱼᱟ, ᱡᱩᱫᱤ ᱟᱯᱮ ᱯᱮ ᱫᱩ ᱫᱮᱞᱟᱭᱟ᱾ ᱦᱳᱭ᱾ ᱤᱭᱩᱴᱩᱵᱽ ᱨᱮᱢᱟ ᱯᱮ ᱧᱮᱞᱮᱫ ᱜᱮᱭᱟ, ᱱᱚᱜᱼᱚᱭ ᱦᱟᱸᱜ ᱪᱟᱹᱞᱩ ᱟᱠᱟᱱ ᱜᱮᱭᱟ, ᱟᱨ ᱤᱭᱩᱴᱩᱵᱽ ᱠᱟᱹᱢᱤ ᱫᱚ ᱦᱟᱸᱜ ᱱᱚᱝᱠᱟ ᱜᱮ ᱨᱮᱜᱩᱞᱟᱨ ᱪᱟᱹᱞᱩ ᱠᱚᱜᱼᱟ᱾ ᱡᱮᱦᱮᱛᱩ 2024 ᱟᱨ 25 ᱥᱟᱞ ᱵᱟᱠᱷᱨᱟ ᱡᱟᱛᱨᱟ ᱯᱟᱹᱴᱤ ᱠᱚ ᱱᱤᱛᱚᱜ ᱦᱚᱸ ᱱᱟᱣᱟ ᱱᱟᱣᱟ ᱡᱟᱛᱨᱟ ᱯᱟᱹᱴᱤ ᱠᱚᱠᱚ ᱚᱰᱚᱠᱚᱜ ᱠᱟᱱᱟ᱾ ᱦᱳᱭ᱾ ᱪᱟᱞᱟᱣᱮᱱ ᱥᱮᱨᱢᱟ 2023 ᱟᱨ 24 ᱥᱟᱞ ᱨᱮ ᱡᱟᱦᱟᱸ ᱞᱮᱠᱟ ᱠᱚ ᱫᱩ ᱫᱮᱞᱟ ᱟᱫ ᱞᱤᱧ ᱛᱟᱦᱮᱸᱜᱼᱟ, ᱠᱤᱪᱷᱩ ᱜᱟᱱ ᱞᱤᱧ ᱢᱟᱱᱟᱣᱮᱫ ᱠᱚᱣᱟ, ᱚᱱᱟ ᱠᱚ ᱧᱮᱞ ᱠᱟᱛᱮ ᱱᱚᱣᱟ ᱵᱷᱤᱰᱤᱭᱳ ᱟᱬᱜᱟᱛ ᱨᱮ ᱵᱮᱱᱟᱣ ᱦᱩᱭᱩᱜ ᱠᱟᱱᱟ᱾ ᱦᱳᱭ᱾ ᱯᱩᱨᱟᱹ ᱞᱟᱦᱟ ᱫᱷᱟᱨᱟ ᱨᱮ ᱱᱚᱜᱼᱚᱭ ᱡᱮ ᱦᱟᱸᱜ ᱱᱤᱛ ᱦᱟᱸᱜ ᱵᱮᱱᱟᱣ ᱦᱩᱭᱱᱟ, ᱡᱚᱛᱚ ᱠᱚ ᱵᱟᱰᱟᱭ ᱫᱟᱲᱮᱭᱟᱜ ᱡᱚᱛᱚ ᱠᱚ ᱵᱟᱰᱟᱭ ᱫᱟᱲᱮᱭᱟᱜ ᱢᱟ᱾ ᱱᱚᱣᱟ ᱚᱜᱚᱥᱴ ᱢᱟᱥ ᱪᱟᱹᱞᱩᱜ ᱠᱟᱱᱟ, ᱛᱚ ᱥᱮᱯᱴᱮᱢᱵᱚᱨ ᱠᱚᱨᱮ ᱠᱷᱚᱡ ᱜᱮ ᱦᱟᱸᱜ ᱥᱤᱡᱤᱱ ᱥᱴᱟᱨᱴ ᱜᱚᱫᱚᱜᱼᱟ, ᱱᱚᱜᱼᱚᱭ ᱡᱮ ᱫᱩᱨᱜᱟᱹ ᱯᱩᱡᱟᱹ ᱠᱚᱨᱮ ᱠᱷᱚᱡ᱾ ᱦᱳᱭ᱾ ᱛᱚ ᱥᱤᱡᱤᱱ ᱥᱴᱟᱨᱴ ᱮᱱ ᱠᱷᱟᱱ ᱜᱮ ᱦᱟᱸᱜ ᱯᱨᱳᱜᱨᱟᱢ ᱠᱚ ᱮᱛᱚᱦᱚᱵᱚᱜᱼᱟ, ᱱᱚᱣᱟ ᱨᱮᱱᱟᱜ ᱫᱟᱜ ᱥᱤᱡᱤᱱ ᱪᱟᱞᱟᱣᱮᱱ ᱠᱷᱟᱱ ᱜᱮ ᱯᱨᱳᱜᱨᱟᱢ ᱥᱴᱟᱨᱴᱚᱜᱼᱟ᱾ ᱛᱚ ᱯᱨᱳᱜᱨᱟᱢ ᱥᱴᱟᱨᱴ ᱮᱱ ᱠᱷᱟᱱ ᱜᱮ ᱡᱩᱫᱤ ᱚᱱᱮ ᱚᱱᱠᱟ ᱱᱮᱣᱛᱟ ᱠᱚ ᱛᱟᱦᱮᱱ ᱠᱷᱟᱱ, ᱟᱯᱮ ᱡᱩᱫᱤ ᱟᱹᱞᱤᱧ ᱯᱮ ᱠᱷᱚᱡᱽ ᱞᱤᱧ ᱠᱷᱟᱱ ᱟᱹᱞᱤᱧ ᱞᱤᱧ ᱥᱮᱴᱮᱨ ᱫᱟᱲᱮᱭᱟᱜᱼᱟ᱾ ᱱᱚᱣᱟ ᱟᱹᱞᱤᱧ ᱯᱟᱥᱴᱟ ᱛᱮ ᱚᱯᱷᱤᱥᱤᱭᱟᱞᱤ ᱟᱱᱟᱣᱩᱱᱥᱢᱮᱱᱴ ᱞᱤᱧ ᱮᱢ ᱠᱮᱜᱼᱟ ᱡᱮ, ᱦᱳᱭ, ᱟᱹᱞᱤᱧ ᱱᱤᱭᱟᱹ ᱫᱷᱟᱣ ᱠᱷᱚᱡ ᱯᱨᱳᱜᱨᱟᱢ ᱞᱤᱧ ᱥᱮᱱᱚᱜᱼᱟ᱾ ᱦᱳᱭ᱾ ᱛᱚ ᱱᱚᱣᱟ ᱠᱟᱛᱷᱟ ᱜᱮ ᱯᱩᱨᱟᱹ ᱠᱞᱤᱭᱚᱨ ᱫᱷᱟᱨᱟ ᱞᱤᱧ ᱞᱟᱹᱭ ᱠᱮᱜᱼᱟ᱾ ᱡᱩᱫᱤ ᱡᱟᱦᱟᱸᱭ ᱠᱚ ᱮᱱᱛᱮ ᱨᱮᱦᱚᱸ ᱰᱟᱣᱩᱴ ᱯᱮ ᱵᱩᱡᱷᱟᱹᱣᱮᱫ ᱛᱟᱵᱚᱱᱟ, ᱛᱚᱵᱮ ᱫᱚ ᱟᱹᱞᱤᱧ ᱥᱟᱞᱟᱜ ᱯᱮ ᱨᱚᱯᱚᱲ ᱫᱟᱲᱮᱭᱟᱜᱼᱟ᱾ ᱦᱳᱣᱟᱴᱥᱚᱯ ᱱᱚᱢᱵᱚᱨ ᱢᱤᱫᱴᱟᱝ ᱞᱤᱧ ᱮᱢᱮᱜᱼᱟ, ᱚᱱᱟ ᱥᱟᱞᱟᱜ ᱛᱮ ᱢᱮᱞ ᱟᱭᱰᱤ ᱢᱤᱫᱴᱟᱝ ᱦᱟᱸᱜ ᱞᱤᱧ ᱮᱢᱮᱜᱼᱟ, ᱡᱟᱦᱟᱸ ᱪᱟᱴ ᱠᱚᱛᱮ ᱜᱮ ᱨᱚᱯᱚᱲ ᱦᱩᱭᱩᱜᱼᱟ, ᱦᱳᱭ, ᱵᱤᱡᱽᱱᱮᱥ ᱤᱱᱠᱩᱣᱟᱨᱤ ᱵᱟᱠᱷᱨᱟ᱾ ᱟᱨ ᱦᱳᱣᱟᱴᱥᱚᱯ ᱱᱚᱢᱵᱚᱨ ᱛᱮᱦᱚᱸ ᱠᱟᱹᱴᱤᱡ ᱪᱟᱴ ᱵᱟᱠᱷᱨᱟ ᱜᱮ ᱦᱟᱸᱜ ᱚᱱᱟ ᱫᱚ ᱮᱢ ᱦᱩᱭᱩᱜ ᱠᱟᱱᱟ᱾ ᱟᱞᱚᱯᱮ ᱠᱚᱞ ᱛᱟᱵᱚᱱᱟ, ᱠᱚᱞ ᱞᱮᱠᱷᱟᱱ ᱮᱴᱠᱮᱴᱚᱬᱮ ᱪᱮᱫ ᱦᱩᱭᱩᱜ ᱠᱟᱱᱟ, ᱠᱚᱞ ᱞᱮᱠᱷᱟᱱ ᱟᱹᱞᱤᱧ ᱵᱟᱹᱞᱤᱧ ᱨᱤᱥᱤᱵᱷ ᱫᱟᱲᱮᱭᱟᱜᱼᱟ᱾ ᱠᱟᱨᱚᱱ ᱫᱚ ᱦᱩᱭᱩᱜ ᱠᱟᱱᱟ, ᱰᱤᱭᱩᱴᱤ ᱨᱮᱞᱤᱧ ᱛᱟᱦᱮᱱᱟ, ᱵᱟᱹᱞᱤᱧ ᱨᱤᱥᱤᱵᱷ ᱫᱟᱲᱮᱭᱟᱜᱼᱟ, ᱟᱹᱲᱤᱥ ᱯᱮ ᱵᱩᱡᱷᱟᱹᱣᱟ᱾ ᱚᱱᱟ ᱠᱷᱟᱹᱛᱤᱨ ᱟᱯᱮ ᱫᱚ ᱢᱮᱥᱮᱡᱽ ᱯᱮ, ᱪᱟᱴ ᱛᱮᱜᱮ ᱡᱟᱦᱟᱸ ᱨᱚᱯᱚᱲ ᱦᱩᱭᱩᱜᱼᱟ, ᱦᱳᱭ, ᱨᱚᱯᱚᱲᱮᱱ ᱛᱟᱭᱚᱢ ᱟᱹᱞᱤᱧ ᱚᱠᱟ ᱴᱟᱭᱤᱢ ᱞᱤᱧ ᱞᱟᱹᱭᱟ, ᱱᱚᱣᱟ ᱴᱟᱭᱤᱢ ᱨᱮ ᱠᱚᱞ ᱛᱟᱵᱚᱱ ᱯᱮ, ᱚᱱᱟ ᱴᱟᱭᱤᱢ ᱨᱮᱵᱚᱱ ᱨᱚᱯᱚᱲᱟ᱾ ᱟᱨ ᱱᱚᱝᱠᱟ ᱫᱚ ᱦᱟᱸᱜ ᱵᱟᱹᱞᱤᱧ ᱞᱟᱹᱭ ᱫᱟᱲᱮᱭᱟᱜ ᱠᱟᱱᱟ, ᱟᱯᱮ ᱱᱤᱛᱚᱜ ᱯᱮ ᱠᱚᱞᱟ, ᱱᱤᱛ ᱯᱟᱞᱮ ᱛᱟᱨ ᱪᱮᱫ ᱵᱤᱡᱤ ᱠᱟᱹᱢᱤ ᱨᱮ ᱢᱮᱱᱟᱜ ᱞᱤᱧᱟ, ᱦᱳᱭ, ᱚᱱᱟ ᱠᱷᱟᱹᱛᱤᱨ ᱪᱟᱴ ᱛᱮ ᱦᱟᱸᱜ ᱚᱱᱟ ᱫᱚ ᱨᱚᱯᱚᱲ ᱦᱩᱭᱩᱜᱼᱟ, ᱚᱠᱟ ᱴᱟᱭᱤᱢ ᱨᱮ ᱯᱷᱨᱤ ᱞᱤᱧ ᱛᱟᱦᱮᱱᱟ᱾ ᱛᱤᱱ ᱡᱚᱠᱷᱟᱜ ᱯᱮ ᱠᱚᱞᱟ᱾ ᱟᱨ ᱢᱤᱫ ᱠᱟᱛᱷᱟ, ᱡᱟᱦᱟᱸᱭ ᱠᱚᱢᱤᱴᱤ ᱠᱚ ᱡᱩᱫᱤ ᱟᱞᱮ ᱯᱮ ᱫᱚᱨᱠᱟᱨ ᱟᱞᱮ ᱠᱟᱱᱟ, ᱛᱚᱵᱮ ᱫᱚ ᱟᱯᱮ ᱠᱚᱢ ᱥᱮ ᱠᱚᱢ ᱢᱤᱫ ᱪᱟᱸᱫᱚ ᱞᱟᱦᱟᱨᱮ ᱠᱚᱱᱴᱟᱠᱴ ᱦᱩᱭ ᱟᱯᱮᱭᱟ᱾ ᱦᱳᱭ᱾ ᱠᱚᱢ ᱥᱮ ᱠᱚᱢ ᱢᱤᱫ ᱪᱟᱸᱫᱚ ᱞᱟᱦᱟᱨᱮ᱾ ᱚᱱᱟ ᱠᱷᱚᱡ ᱵᱟᱹᱲᱛᱤ ᱜᱟᱱᱚᱜᱼᱟ, ᱢᱮᱱᱠᱷᱟᱱ ᱠᱚᱢ ᱫᱚ ᱟᱞᱚ, ᱵᱟᱭ ᱜᱟᱱᱚᱜᱼᱟ᱾ ᱟᱞᱚᱯᱮ ᱠᱚᱱᱴᱟᱠᱟ, ᱠᱚᱢ ᱛᱟᱦᱮᱱ ᱠᱷᱟᱱ 10 ᱫᱤᱱ ᱞᱟᱦᱟᱨᱮ, 5 ᱫᱤᱱ ᱞᱟᱦᱟᱨᱮ, 15 ᱫᱤᱱ ᱞᱟᱦᱟᱨᱮ ᱟᱞᱚᱯᱮ ᱠᱚᱱᱴᱟᱠᱟ᱾ ᱟᱞᱮ ᱦᱚᱸ ᱵᱤᱡᱤ ᱥᱤᱰᱩᱞ ᱵᱷᱤᱛᱤᱨ ᱨᱮᱞᱮ ᱛᱟᱦᱮᱱ ᱠᱟᱱᱟ, ᱚᱠᱛᱚ ᱵᱟᱞᱮ ᱮᱢ ᱫᱟᱲᱮᱭᱟᱜᱼᱟ᱾ ᱢᱟᱱᱟ ᱞᱮᱠᱷᱟᱱ ᱟᱨᱦᱚᱸ ᱯᱮ ᱞᱟᱹᱭᱟ, ᱩᱱ ᱡᱚᱠᱷᱟᱜ ᱯᱮ ᱞᱟᱹᱭᱟ, "ᱜᱚᱢᱠᱮ, ᱟᱞᱚᱵᱤᱱ ᱢᱟᱱᱟᱭᱟ, ᱱᱤᱦᱟᱹᱛᱤ ᱵᱤᱱ ᱥᱮᱴᱮᱨᱚᱜᱼᱟ", ᱚᱱᱠᱟ ᱫᱚ ᱵᱟᱭ ᱜᱟᱱᱚᱜ ᱛᱟᱵᱚᱱᱟᱭ᱾ ᱵᱤᱡᱤ ᱥᱤᱰᱩᱞ ᱦᱤᱥᱟᱹᱵ ᱛᱮ ᱟᱞᱮ ᱦᱚᱸ ᱚᱱᱠᱟᱱ ᱴᱟᱭᱤᱢ ᱨᱮ ᱵᱟᱞᱮ ᱥᱮᱴᱮᱨ ᱫᱟᱲᱮᱭᱟᱜᱼᱟ 15 ᱫᱤᱱ ᱵᱷᱤᱛᱤᱨ ᱨᱮᱫᱚ᱾ ᱦᱳᱭ᱾ ᱢᱤᱫ ᱪᱟᱸᱫᱚ ᱞᱟᱦᱟᱨᱮ ᱵᱟᱠᱷᱟᱡ ᱢᱤᱫ ᱪᱟᱸᱫᱚ ᱠᱷᱚᱡ ᱢᱟᱲᱟᱝ ᱨᱮ ᱟᱯᱮ ᱡᱩᱫᱤ ᱯᱮ ᱞᱟᱹᱭᱟ, ᱠᱷᱚᱵᱚᱨ ᱯᱮ ᱮᱢᱟ ᱞᱮᱭᱟ, ᱛᱚᱵᱮ ᱫᱚ ᱚᱱᱟ ᱠᱮᱥ ᱨᱮᱫᱚᱞᱮ ᱥᱮᱴᱮᱨ ᱫᱟᱲᱮᱭᱟᱜᱼᱟ᱾ ᱦᱳᱭ᱾ ᱛᱚ ᱱᱚᱜᱼᱚᱭ ᱱᱚᱣᱟ ᱜᱮ ᱤᱢᱯᱚᱨᱴᱮᱱᱴ ᱠᱟᱛᱷᱟ ᱫᱚ, ᱵᱩᱡᱷᱟᱹᱣ ᱠᱮᱫ ᱛᱟᱵᱚᱱᱟ ᱯᱮ ᱥᱟᱱᱟᱢ ᱠᱚ᱾ ᱛᱚ ᱴᱷᱤᱠ ᱜᱮᱭᱟ ᱛᱚᱵᱮ, ᱟᱫᱚ ᱵᱟᱹᱲᱛᱤ ᱠᱟᱛᱷᱟ ᱵᱟᱝ ᱞᱟᱹᱭ ᱦᱩᱭᱩᱜᱼᱟ᱾ ᱦᱳᱭ᱾ ᱛᱚ ᱡᱩᱫᱤ ᱦᱟᱸᱜ ᱱᱤᱦᱟᱹᱛᱤ ᱴᱷᱤᱠ ᱴᱷᱟᱠ ᱦᱩᱭᱮᱱ ᱠᱷᱟᱱ ᱫᱚ ᱡᱚᱛᱚᱱᱟᱜ ᱟᱯᱮ ᱴᱷᱮᱡ ᱱᱤᱭᱟᱹ ᱫᱷᱟᱣ ᱥᱮᱴᱮᱨ ᱦᱚᱸᱞᱮ ᱫᱟᱲᱮᱭᱟᱜ ᱜᱮᱭᱟ᱾ ᱦᱳᱭ᱾ ᱛᱚ ᱟᱯᱮ ᱥᱟᱞᱟᱜ ᱧᱮᱯᱮᱞ ᱦᱚᱸ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ, ᱟᱨ ᱡᱚᱛᱚ᱾ ᱡᱟᱦᱟᱸ ᱛᱤᱱᱟᱹᱜ ᱜᱮ ᱦᱟᱸᱜ ᱥᱟᱵᱥᱠᱨᱟᱭᱵᱚᱨ ᱠᱚ ᱢᱮᱱᱟᱜ ᱠᱚᱣᱟ ᱦᱟᱸᱜ, ᱡᱟᱦᱟᱸ ᱛᱤᱱᱟᱹᱜ ᱦᱚᱲ ᱜᱮ ᱦᱟᱸᱜ ᱟᱹᱞᱤᱧᱟᱜ ᱵᱷᱤᱰᱤᱭᱳ ᱠᱚᱯᱮ ᱧᱮᱞᱮᱜᱼᱟ, ᱠᱩᱥᱤ ᱠᱟᱜ ᱯᱮ᱾ ᱠᱩᱥᱤ ᱠᱟᱣ ᱟᱯᱮ ᱦᱟᱸᱜ, ᱟᱹᱞᱤᱧ ᱯᱮ ᱠᱩᱥᱤ ᱠᱟᱣ ᱞᱤᱧᱟ, ᱛᱚᱵᱮ ᱫᱚ ᱱᱤᱭᱟᱹ ᱜᱮ ᱢᱤᱫᱴᱟᱝ ᱫᱟᱣ ᱥᱮᱴᱮᱨ ᱟᱠᱟᱱᱟ᱾ ᱦᱳᱭ᱾ ᱟᱯᱮ ᱮᱨᱤᱭᱟ ᱨᱮ ᱦᱚᱦᱚᱣᱟᱞᱤᱧ ᱯᱮ, ᱟᱨ ᱧᱮᱯᱮᱞᱟᱵᱚ᱾ ᱧᱮᱯᱮᱞᱟᱵᱚ ᱱᱤᱦᱟᱹᱛᱤ, ᱟᱨ ᱢᱚᱡᱽ ᱢᱚᱥᱛᱤ ᱟᱨ ᱵᱟᱝ ᱮᱱᱴᱟᱨᱴᱮᱱᱢᱮᱱᱴ ᱦᱩᱭᱩᱜᱼᱟ᱾ ᱦᱳᱭ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱱᱟ, ᱟᱨ ᱢᱤᱫᱴᱟᱝ ᱵᱷᱤᱰᱤᱭᱳ ᱨᱮ ᱧᱮᱯᱮᱞ ᱦᱩᱭᱩᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾